हमारे समाज में प्रकृति को मानते हैं और हिंसा का पूजा करते हैं, ना देवी देवता का, ना भगवान का, जैसे श्री राम का, श्री कृष्ण का पूजा नहीं करते हमारे समाज के लोग। किसकी करते हैं? प्राकृतिक का, जैसे पेड़ का करते हैं, बड़े बड़े पेड़ को करते हैं, एक जगह जो इकट्ठा रहेगा, झुंड रहेगा, उस पेड़ को हम लोग तो पेड़ की पूजा तो अपन सब लोग करते हैं, तुलसी की पूजा, आंवले की पूजा, वटवृक्ष की पूजा। नहीं करते हमारे समाज के, सिर्फ वो पेड़ का ही पूजा करते हैं और पत्थर को भी नहीं मानते, जल को भी नहीं मानते, अग्नि को भी नहीं मानते, सिर्फ पत्थर का ही पूजा करते हैं और हिंसा का पूजा करते हैं, हिंसा करते हैं। मतलब हिंसा, किसी को मारते हैं वो? जी, हम लोग का त्योहार आता है साल में, 12 महीना में चार त्योहार आता है, तो चारों त्योहारों में हम लोग का माघ महीना में माघ पर्व होता है, तो बलि चढ़ता है, उसमें नाच गान होता है, ढोल नगाड़ा से सब लड़का लड़की एक ही मैदान में नाचते हैं। फिर वो संस्कार अच्छे नहीं है हमारे समाज में। ᱜᱟᱛᱮ ᱠᱚ, ᱵᱷᱤᱰᱤᱭᱳ ᱠᱞᱤᱯ ᱨᱮ ᱡᱟᱦᱟᱸ ᱯᱮ ᱧᱮᱞ ᱠᱮᱫᱟ, ᱥᱟᱹᱨᱤᱜᱮ ᱜᱟᱛᱮ ᱠᱚ, ᱱᱚᱣᱟ ᱫᱚ ᱥᱟᱹᱨᱤ ᱵᱷᱤᱰᱤᱭᱳ ᱠᱞᱤᱯ ᱠᱟᱱᱟ, ᱡᱟᱦᱟᱸ ᱢᱤᱫ ᱟᱵᱚ ᱥᱚᱢᱟᱡᱽ ᱨᱮᱱ ᱢᱤᱫ ᱢᱚᱦᱤᱞᱟ ᱱᱚᱣᱟᱭ ᱢᱮᱱᱫᱟᱭ ᱡᱮ ᱟᱹᱫᱤᱵᱟᱹᱥᱤ ᱥᱚᱢᱟᱡᱽ ᱫᱚ ᱵᱮᱥ ᱵᱟᱹᱱᱩᱜ ᱜᱮᱭᱟ, ᱟᱹᱫᱤᱵᱟᱹᱥᱤ ᱥᱚᱢᱟᱡᱽ ᱫᱚ ᱟᱹᱰᱤ ᱜᱮ ᱦᱤᱨᱠᱷᱟᱹ ᱜᱮᱭᱟ, ᱟᱹᱫᱤᱵᱟᱹᱥᱤ ᱥᱚᱢᱟᱡᱽ ᱫᱚ ᱵᱟᱹᱞᱤ ᱥᱮ ᱵᱟᱹᱞᱤ ᱯᱨᱚᱛᱷᱟ ᱢᱮᱱᱟᱜᱼᱟ, ᱥᱮ ᱩᱱᱠᱩ ᱫᱚ ᱦᱟᱨ ᱵᱚᱸᱜᱟ ᱵᱩᱨᱩ ᱨᱮ ᱡᱟᱱᱣᱟᱨ ᱠᱚ ᱜᱚᱡ ᱮᱫ ᱠᱚᱣᱟ ᱟᱨ ᱩᱱᱠᱩ ᱫᱚ ᱢᱟᱭᱟᱝ ᱛᱮᱜᱮ ᱠᱚ ᱵᱚᱸᱜᱟᱜ ᱛᱟᱦᱮᱱᱟ᱾ ᱟᱨ ᱢᱟᱭᱟᱝ ᱵᱟᱠᱚ ᱞᱤᱸᱜᱤᱭᱟ, ᱢᱮᱱᱠᱷᱟᱱ ᱩᱱᱠᱩᱣᱟᱜ ᱵᱚᱸᱜᱟ ᱵᱩᱨᱩ ᱫᱚ ᱟᱫᱷᱩᱨᱟ ᱜᱮᱭᱟ᱾ ᱱᱚᱣᱟ ᱪᱤᱡᱮ ᱱᱚᱣᱟ ᱵᱷᱤᱰᱤᱭᱳ ᱨᱮ ᱟᱸᱡᱚᱢᱚᱜ ᱠᱟᱱᱟ᱾ ᱡᱚᱦᱟᱨ ᱜᱮ ᱥᱟᱱᱟᱢ ᱠᱚ, ᱟᱯᱮ ᱡᱚᱛᱚ ᱠᱚ ᱟᱵᱚᱣᱟᱜ ᱪᱮᱱᱮᱞ ᱠᱷᱮᱨᱣᱟᱞ ᱱᱤᱭᱩᱡᱽ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢᱮᱫ ᱯᱮ ᱥᱮ ᱢᱳᱥᱴ welcome ᱮᱫ ᱯᱮ᱾ ᱛᱮᱦᱮᱧ ᱟᱨ ᱢᱤᱫ ᱱᱚᱣᱟ ᱵᱷᱤᱰᱤᱭᱳ ᱞᱮᱠᱟᱛᱮ ᱟᱯᱮ ᱥᱮᱫ ᱦᱮᱡ ᱥᱮᱴᱮᱨ ᱟᱠᱟᱱᱟ᱾ ᱜᱟᱛᱮ ᱠᱚ, ᱛᱮᱦᱮᱧᱟᱜ ᱵᱷᱤᱰᱤᱭᱳ ᱛᱮ ᱟᱹᱰᱤ ᱦᱟᱦᱟᱲᱟ ᱵᱩᱡᱷᱟᱹᱣ ᱮᱱᱟ ᱡᱮ ᱢᱤᱫ ᱥᱟᱱᱛᱟᱲ ᱢᱚᱦᱤᱞᱟ ᱛᱟᱦᱮᱱ ᱛᱩᱞᱩᱡ ᱱᱩᱭ ᱚᱱᱮ ᱤᱱᱠᱟᱹ ᱨᱚᱲ ᱫᱟᱲᱮᱭᱟᱜ ᱠᱟᱱᱟ᱾ ᱟᱵᱚᱣᱟᱜ ᱥᱚᱢᱟᱡᱽ ᱞᱟᱹᱜᱤᱫ ᱛᱮ ᱱᱩᱭ ᱪᱮᱫᱟᱜ ᱟᱨ ᱱᱤᱝᱠᱟᱹ ᱫᱚ ᱟᱢ ᱫᱚ ᱪᱮᱫᱟᱜ ᱮᱢ ᱨᱚᱲ ᱮᱫᱟ? ᱤᱧ ᱵᱟᱲᱟᱭᱟᱹᱧ ᱡᱮ ᱱᱚᱣᱟ ᱵᱷᱟᱨᱚᱛ ᱫᱤᱥᱚᱢ ᱠᱟᱱᱟ ᱥᱮ ᱫᱷᱚᱨᱢ ᱱᱤᱨᱯᱮᱠᱷ ᱫᱤᱥᱚᱢ ᱠᱟᱱᱟ, ᱡᱮ ᱟᱢ ᱡᱟᱦᱟᱸ ᱫᱷᱚᱨᱚᱢ ᱜᱮ ᱟᱯᱱᱟᱨ ᱥᱟᱱᱟ ᱢᱮᱭᱟ ᱚᱱᱟ ᱟᱢᱮᱢ ᱟᱯᱱᱟᱨ ᱫᱟᱲᱮᱭᱟᱜᱼᱟ᱾ ᱞᱮᱠᱤᱱ ᱱᱚᱣᱟ ᱫᱚ ᱚᱠᱟ ᱨᱮᱦᱚᱸ ᱚᱞ ᱵᱟᱹᱱᱩᱜᱼᱟ ᱡᱮ ᱟᱢ ᱡᱟᱦᱟᱸ ᱫᱷᱚᱨᱚᱢᱮᱢ ᱵᱟᱹᱜᱤᱭᱟᱫᱟ ᱚᱱᱟ ᱫᱷᱚᱨᱚᱢ ᱨᱮᱭᱟᱜ ᱟᱢᱮᱢ ᱦᱤᱨᱠᱷᱟᱹᱭᱟ ᱥᱮ ᱵᱟᱹᱲᱤᱡ ᱵᱟᱹᱲᱤᱡ ᱮᱢ ᱨᱚᱲᱟ᱾ ᱜᱟᱛᱮ ᱠᱚ, ᱱᱚᱣᱟ ᱫᱚ ᱟᱹᱰᱤ ᱠᱷᱟᱨᱟᱯ ᱡᱤᱱᱤᱥ ᱠᱟᱱᱟ ᱡᱮ ᱟᱢᱮᱢ ᱪᱟᱞᱟᱣᱮᱱᱟ ᱥᱚᱱᱟᱛᱚᱱᱤ ᱫᱷᱚᱨᱚᱢ ᱨᱮ, ᱢᱮᱱᱠᱷᱟᱱ ᱟᱹᱫᱤᱵᱟᱹᱥᱤ ᱫᱷᱚᱨᱚᱢ ᱵᱤᱨᱳᱫᱷ ᱞᱟᱹᱜᱤᱫ ᱥᱮ ᱟᱹᱫᱤᱵᱟᱹᱥᱤ ᱫᱷᱚᱨᱚᱢ ᱵᱟᱠᱷᱨᱟ ᱟᱢ ᱜᱟᱞᱟᱛ ᱜᱟᱞᱟᱛ ᱨᱚᱲ ᱞᱟᱹᱜᱤᱫ ᱠᱳᱭ ᱚᱫᱷᱤᱠᱟᱨ ᱵᱟᱹᱱᱩᱜ ᱛᱟᱢᱟ᱾ ᱪᱮᱫᱟᱜ ᱥᱮ ᱟᱢ ᱫᱚ ᱢᱤᱫ ᱢᱚᱦᱤᱞᱟ, ᱟᱢ ᱥᱚᱱᱟᱛᱚᱱᱤ ᱫᱷᱚᱨᱚᱢᱮᱢ ᱪᱟᱞᱟᱣᱮᱱᱟ, ᱛᱚ ᱪᱮᱫ ᱮᱢ ᱥᱚᱪᱟᱭᱮᱫᱟ? ᱟᱢ ᱫᱚ ᱯᱩᱨᱟᱹ ᱥᱩᱫᱷ ᱮᱱᱟᱢ? ᱯᱮᱦᱞᱮ ᱚᱱᱟ ᱥᱚᱱᱟᱛᱚᱱᱤ ᱫᱷᱚᱨᱚᱢ ᱦᱚᱸ ᱧᱮᱞ ᱢᱮ ᱠᱤ ᱚᱱᱟᱨᱮ ᱵᱟᱹᱞᱤ ᱯᱨᱚᱛᱷᱟ ᱦᱩᱭᱩᱜ ᱠᱟᱱᱟ ᱪᱮ ᱵᱟᱝ᱾ ᱛᱚ ᱜᱟᱛᱮ ᱠᱚ, ᱢᱟᱲᱟᱝ ᱱᱩᱭᱟᱜ ᱯᱩᱨᱟᱹ ᱠᱞᱤᱯ ᱧᱮᱞ ᱛᱟᱵᱚᱱ ᱯᱮ᱾ तो मैं गोद भी ली हूँ। जी। तो हमारे समाज में गुरुदेव, कि हमारे समाज में जो आदिवासी समाज है, तो हमारे वो रहन सहन, रीति रिवाज बहुत ही अलग है। तो आप कहते हैं अपना धर्म को नहीं बोलना चाहिए, तो हमारे धर्म को क्या धर्म में रहना चाहिए कि श्रीमद् भगवत कथा के धर्म को अपनाना चाहिए? अपना धर्म क्या है? देखो, सनातन धर्म ही अपना धर्म है। जी। और सनातन धर्म की सारी बातें सबको माननी चाहिए, चाहे ब्राह्मण हो, क्षत्रिय हो, वैश्य हो, शूद्र हो या कोई भी मजहब पंथ हो। कोई ना माने वो अलग विषय है, पर है सत्य यही। जी, तो हमारे समाज में प्रकृति को मानते हैं और हिंसा का पूजा करते हैं, ना देवी देवता का, ना भगवान का, जैसे श्री राम का, श्री कृष्ण का पूजा नहीं करते हमारे समाज के लोग। किसकी करते हैं? प्रकृति का, जैसे पेड़ का करते हैं, बड़े बड़े पेड़ को करते हैं, एक जगह जो इकट्ठा रहेगा, झुंड रहेगा, उस पेड़ को हम लोग तो पेड़ की पूजा तो अपन सब लोग करते हैं, तुलसी की पूजा, आंवले की पूजा, वटवृक्ष की पूजा, पीपल की पूजा, सब तो पूजा अपन लोग करते हैं ना सनातनी। अपन सब प्रकृति की पुजारी हैं। नदियों की पूजा, समुद्र की पूजा, सांप की पूजा, सबकी ना पूजा होती है। किसी की पूजा नहीं करते हमारे समाज के, सिर्फ वो पेड़ का ही पूजा करते हैं और पत्थर को भी नहीं मानते, जल को भी नहीं मानते, अग्नि को भी नहीं मानते, सिर्फ पत्थर का ही पूजा करते हैं और हिंसा का पूजा करते हैं, हिंसा करते हैं। मतलब हिंसा, किसी को मारते हैं वो? जी, हम लोग का त्योहार आता है साल में 12 महीना में चार त्योहार आता है, तो चारों त्योहारों में हम लोग का माघ महीना में माघ पर्व होता है, तो बलि चढ़ता है, उसमें नाच गान होता है, ढोल नगाड़ा से सब लड़का लड़की एक ही मैदान में नाचते हैं। फिर वो संस्कार अच्छे नहीं है हमारे समाज में। तो फिर वो नाचते हैं लड़का लड़की? जी, पूरे खुलेआम नाचते हैं लड़का लड़की, ढोल नगाड़ा बाजते हैं, हिंसा का पूजा करते, किसी मतलब मुर्गा का काटना, बकरी का काटना सही मानते हैं। तो अभी हम सनातन को अपना लिया हूँ आपको गुरु बना के, तो हमारे समाज के लोग कहते हैं कौन सा धर्म जा रहा है, कौन सा धर्म में जा रहा है कि अपना धर्म को भुला दिया वो। नहीं, उनसे बोलना कि अपना ही धर्म है सनातन संस्कृति। जी। अच्छा, आपके यहाँ जो महिलाएं हैं वो सब मांग भरती हैं कि नहीं? जी, भरती है। चूड़ी पहनती हैं? जी। हाँ, तो वो सब सनातनी ही तो हैं। ᱡᱟᱭᱦᱳᱠ ᱫᱤᱥᱚᱢ ᱦᱚᱲ, ᱟᱯᱮ ᱱᱚᱣᱟ ᱠᱞᱤᱯ ᱯᱮ ᱧᱮᱞ ᱠᱮᱫᱟ ᱡᱮ ᱟᱵᱚ ᱢᱟᱱᱟᱜ ᱠᱟᱱᱟ ᱵᱚ ᱠᱤ ᱟᱵᱚ ᱟᱹᱫᱤᱵᱟᱹᱥᱤ ᱥᱚᱢᱟᱡᱽ ᱠᱟᱹᱴᱤᱡ ᱯᱤᱪᱷᱲᱟ ᱜᱮᱭᱟ, ᱟᱵᱚ ᱟᱹᱫᱤᱵᱟᱹᱥᱤ ᱥᱚᱢᱟᱡᱽ ᱠᱟᱹᱴᱤᱡ ᱵᱚ ᱯᱤᱪᱷᱲᱟ ᱜᱮᱭᱟ ᱡᱟᱦᱟᱸ ᱮᱴᱟᱜ ᱫᱷᱚᱨᱚᱢ ᱠᱷᱚᱱ᱾ ᱡᱮᱞᱮᱠᱟ ᱧᱮᱞ ᱫᱟᱲᱮᱭᱟᱜ ᱠᱟᱱᱟ ᱵᱚ ᱠᱤ ᱟᱵᱚᱣᱟᱜ ᱡᱟᱦᱟᱸ ᱵᱚᱸᱜᱟ ᱵᱩᱨᱩ ᱥᱮ ᱡᱟᱦᱟᱱᱟᱜ ᱜᱮ ᱟᱵᱚ ᱫᱚ ᱩᱱᱟᱹᱜ ᱢᱟᱱ ᱥᱚᱱᱢᱟᱱ ᱵᱟᱵᱚ ᱧᱟᱢ ᱛᱟᱦᱮᱱᱟ᱾ ᱡᱮᱞᱮᱠᱟ ᱵᱚᱱ ᱧᱮᱞ ᱫᱟᱲᱮᱭᱟᱜᱼᱟ ᱠᱤ ᱟᱵᱚᱣᱟᱜ ᱡᱟᱦᱟᱸ ᱯᱚᱨᱚᱵᱽ ᱛᱮᱣᱦᱟᱨ ᱦᱩᱭᱩᱜ ᱛᱟᱦᱮᱱᱟ, ᱩᱱ ᱚᱠᱛᱚ ᱟᱵᱚ ᱪᱷᱩᱴᱤ ᱠᱚ ᱵᱟᱵᱚ ᱧᱟᱢ ᱛᱟᱦᱮᱱᱟ, ᱪᱮᱫᱟᱜ ᱥᱮ ᱱᱚᱣᱟ ᱨᱮᱭᱟᱜ ᱢᱮᱱ ᱠᱟᱨᱚᱱ ᱫᱚ ᱠᱟᱱᱟ ᱫᱷᱚᱨᱚᱢ ᱵᱟᱵᱚ ᱧᱟᱢ ᱟᱠᱟᱫᱟ ᱚᱱᱟ᱾ ᱢᱮᱱᱠᱷᱟᱱ ᱱᱚᱣᱟ ᱛᱮ ᱱᱚᱣᱟ ᱫᱚ ᱵᱟᱝ ᱠᱟᱱᱟ ᱡᱮ ᱟᱢ ᱟᱵᱚᱨᱮᱱ ᱵᱚᱸᱜᱟ ᱵᱩᱨᱩ ᱟᱢᱮᱢ ᱥᱤᱠᱟᱹᱛ ᱠᱚᱣᱟ, ᱟᱵᱚᱨᱮᱱ ᱵᱚᱸᱜᱟ ᱵᱩᱨᱩ ᱵᱮᱥ ᱵᱟᱹᱲᱤᱡ ᱮᱢ ᱢᱮᱛᱟᱣ ᱠᱚᱣᱟ᱾ ᱵᱚᱸᱜᱟ ᱥᱩᱢᱩᱝ ᱫᱚ ᱵᱟᱝ, ᱦᱚᱲ ᱦᱚᱸ ᱟᱢ ᱵᱮᱥ ᱵᱟᱹᱲᱤᱡ ᱢᱮᱛᱟ ᱠᱚ ᱠᱟᱱᱟᱢ᱾ ᱱᱚᱣᱟ ᱫᱚ ᱠᱟᱹᱦᱤ ᱱᱟ ᱠᱟᱹᱦᱤ ᱟᱢ ᱜᱟᱞᱟᱛ ᱮᱢ ᱠᱟᱹᱢᱤᱭᱮᱫᱟ᱾ ᱟᱢ ᱱᱚᱣᱟ ᱫᱚ ᱟᱞᱚᱢ ᱦᱤᱲᱤᱧᱟ ᱡᱮ ᱟᱢ ᱱᱚᱣᱟ ᱥᱚᱢᱟᱡᱽ ᱜᱮ ᱟᱯᱱᱟᱨ ᱞᱮᱫ ᱢᱮᱭᱟ, ᱱᱚᱣᱟ ᱥᱚᱢᱟᱡᱽ ᱨᱮᱱ ᱦᱚᱲ ᱛᱮᱜᱮ ᱟᱢ ᱫᱚᱠᱚ ᱪᱷᱟᱹᱴᱭᱟᱹᱨ ᱞᱮᱫ ᱢᱮᱭᱟ᱾ ᱟᱨ ᱱᱚᱣᱟ ᱥᱚᱢᱟᱡᱽ ᱠᱷᱚᱡ ᱜᱮ ᱟᱢ ᱢᱤᱫ ᱴᱟᱭᱴᱮᱞ ᱮᱢ ᱧᱟᱢ ᱟᱠᱟᱫᱟ᱾ ᱟᱨ ᱚᱱᱟ ᱥᱚᱢᱟᱡᱽ ᱟᱢ ᱱᱤᱱᱟᱹᱜ ᱟᱱᱟᱯ ᱥᱟᱱᱟᱯ ᱫᱚ ᱵᱟᱢ ᱨᱚᱲ ᱫᱟᱲᱮᱭᱟᱜᱼᱟ᱾ ᱵᱷᱟᱞᱮ ᱟᱢᱟᱜ ᱵᱨᱮᱱ ᱵᱟᱹᱱᱩᱜ ᱛᱟᱢᱟ, ᱟᱢᱟᱜ ᱵᱷᱟᱞᱮ ᱵᱨᱮᱱ ᱠᱚ ᱣᱟᱥ ᱟᱠᱟᱫ ᱛᱟᱢᱟ, ᱱᱚᱣᱟ ᱟᱞᱟᱜᱽ ᱠᱟᱛᱷᱟ ᱠᱟᱱᱟ᱾ ᱢᱮᱱᱠᱷᱟᱱ ᱱᱚᱣᱟ ᱡᱤᱱᱤᱥ ᱫᱚ ᱟᱢ ᱫᱚ ᱟᱞᱚᱢ ᱨᱚᱲᱟ ᱠᱤ ᱟᱹᱫᱤᱵᱟᱹᱥᱤ ᱥᱚᱢᱟᱡᱽ ᱨᱮᱱ ᱵᱚᱸᱜᱟ ᱵᱩᱨᱩ ᱵᱟᱹᱲᱤᱡ ᱜᱮᱭᱟ ᱠᱚ, ᱥᱮ ᱟᱹᱫᱤᱵᱟᱹᱥᱤ ᱥᱚᱢᱟᱡᱽ ᱨᱮᱱ ᱡᱟᱦᱟᱸ ᱵᱚᱸᱜᱟ ᱵᱩᱨᱩ ᱠᱚ ᱡᱟᱦᱟᱱᱟᱜ ᱠᱚ ᱮᱢᱟᱭ ᱛᱟᱦᱮᱱᱟ, ᱚᱱᱟ ᱜᱟᱞᱟᱛ ᱜᱮᱭᱟ᱾ ᱡᱮᱞᱮᱠᱟ ᱟᱵᱚ ᱵᱚ ᱵᱟᱲᱟᱭ ᱫᱟᱲᱮᱭᱟᱜ ᱠᱟᱱᱟ ᱠᱤ ᱟᱵᱚᱨᱮᱱ ᱯᱩᱨᱵᱚᱡᱽ ᱠᱚ ᱡᱟᱦᱟᱸ ᱵᱚᱸᱜᱟ ᱵᱩᱨᱩ ᱠᱚ ᱟᱯᱱᱟᱨ ᱟᱠᱟᱫᱟ, ᱢᱮᱱᱠᱷᱟᱱ ᱟᱯᱱᱟᱨ ᱢᱟᱠᱚ ᱟᱯᱱᱟᱨ ᱟᱠᱟᱫ ᱜᱮ᱾ ᱦᱮᱸ, ᱱᱚᱣᱟ ᱵᱚ ᱢᱟᱱᱟᱣᱟ ᱠᱤ ᱟᱜᱟᱨ ᱠᱩᱪ ᱪᱤᱡᱽ ᱟᱯᱰᱮᱴᱚᱜ ᱞᱟᱹᱠᱛᱤ ᱠᱟᱱᱟ ᱵᱚᱸᱜᱟ ᱵᱩᱨᱩ ᱨᱮ, ᱛᱚ ᱟᱯᱰᱮᱴᱚᱜ ᱠᱟᱱ ᱜᱮᱭᱟ᱾ ᱟᱨ ᱟᱯᱰᱮᱴ ᱞᱮᱠᱷᱟᱱ ᱠᱳᱭ ᱫᱤᱠᱠᱟᱛ ᱵᱟᱹᱱᱩᱜ ᱜᱮ ᱤᱧᱟᱹᱜ ᱦᱩᱫᱤᱥ ᱛᱮ᱾ ᱢᱮᱱᱠᱷᱟᱱ ᱟᱨ ᱱᱚᱣᱟ ᱡᱤᱱᱤᱥ ᱟᱞᱚᱢ ᱢᱮᱱᱟ ᱠᱤ ᱥᱚᱱᱟᱛᱚᱱᱤ ᱫᱷᱚᱨᱚᱢ ᱨᱮᱫᱚ ᱵᱟᱝ ᱦᱩᱭᱩᱜ ᱠᱟᱱᱟ᱾ ᱥᱚᱱᱟᱛᱚᱱᱤ ᱫᱷᱚᱨᱚᱢ ᱨᱮᱦᱚᱸ ᱟᱠᱚ ᱵᱚᱸᱜᱟ ᱵᱩᱨᱩ ᱯᱚᱫᱽᱫᱷᱚᱛᱤ ᱠᱚ ᱟᱯᱰᱮᱴ ᱮᱫ ᱜᱮᱭᱟ᱾ ᱟᱠᱚᱨᱮᱱ ᱵᱚᱸᱜᱟ ᱵᱩᱨᱩ ᱠᱚ ᱟᱯᱰᱮᱴ ᱠᱚᱣᱟ, ᱥᱚᱪ ᱥᱟᱠᱟᱭ ᱫᱟᱯᱮ᱾ ᱟᱵᱚ ᱠᱟᱵᱷᱤ ᱟᱵᱚᱨᱮᱱ ᱵᱚᱸᱜᱟ ᱵᱩᱨᱩ ᱵᱟᱵᱚ ᱟᱯᱰᱮᱴ ᱮᱫ ᱠᱚᱣᱟ᱾ ᱟᱵᱚ ᱩᱱᱤᱭᱟᱜ ᱥᱴᱟᱭᱞᱤᱥ ᱢᱚᱰᱮᱞ ᱪᱤᱛᱨᱚ ᱵᱟᱵᱚ ᱵᱮᱱᱟᱣ ᱛᱟᱠᱚ ᱛᱟᱦᱮᱸᱫ᱾ ᱟᱵᱚ ᱵᱟᱲᱟᱭ ᱫᱟᱵᱚ ᱠᱤ ᱟᱵᱚ ᱯᱨᱟᱠᱨᱤᱛᱤᱠ ᱯᱩᱡᱟᱹ ᱠᱟᱱᱟ ᱵᱚ, ᱟᱨ ᱟᱵᱚ ᱫᱚ ᱯᱨᱟᱠᱨᱤᱛᱤᱠ ᱵᱚ ᱵᱚᱸᱜᱟ ᱠᱚᱣᱟ, ᱟᱨ ᱯᱨᱟᱠᱨᱤᱛᱤᱠᱟᱜ ᱚᱠᱚᱭ ᱨᱩᱯ ᱨᱚᱝ ᱵᱟᱝ, ᱨᱚᱝ ᱛᱟᱦᱮᱱ ᱠᱟᱱᱟ, ᱞᱮᱠᱤᱱ ᱨᱩᱯ ᱵᱟᱝ ᱛᱟᱦᱮᱱ ᱠᱟᱱᱟ᱾ ᱟᱨ ᱟᱵᱚ ᱩᱱᱤᱭᱟᱜ ᱡᱟᱦᱟᱸ ᱨᱩᱯ ᱢᱮᱱᱟᱜᱼᱟ, ᱟᱵᱚ ᱟᱠᱨᱤᱛᱤ ᱛᱮ ᱵᱟᱵᱚ ᱩᱪᱷᱱᱟᱹᱣ ᱫᱟᱲᱮᱭᱟᱜᱼᱟ᱾ ᱞᱮᱠᱤᱱ ᱟᱵᱚ ᱧᱮᱞ ᱫᱟᱲᱮᱭᱟᱜ ᱵᱚ ᱥᱚᱱᱟᱛᱚᱱᱤ ᱫᱷᱚᱨᱚᱢ ᱨᱮ ᱤᱧ ᱠᱳᱭ ᱜᱟᱞᱟᱛ ᱨᱚᱲ ᱞᱟᱹᱜᱤᱫ ᱠᱳᱭ ᱟᱵᱚᱥᱭᱚᱠᱛᱟ ᱵᱟᱹᱱᱩᱜᱼᱟ, ᱞᱮᱠᱤᱱ ᱡᱟᱦᱟᱸ ᱱᱩᱭᱟᱜ ᱢᱚᱦᱤᱞᱟ ᱡᱟᱦᱟᱸ ᱠᱟᱛᱷᱟ ᱠᱟᱱᱟ, ᱚᱱᱟ ᱠᱟᱹᱦᱤ ᱱᱟ ᱠᱟᱹᱦᱤ ᱱᱚᱣᱟ ᱩᱱᱤᱭᱟᱜ ᱠᱟᱛᱷᱟ ᱟᱸᱡᱚᱢ ᱠᱟᱛᱮ ᱟᱹᱰᱤ ᱢᱚᱱᱮᱨᱮ ᱛᱟᱠᱞᱤᱯ ᱵᱩᱡᱷᱟᱹᱜ ᱠᱟᱱᱟ ᱡᱮ ᱟᱵᱚ ᱥᱚᱢᱟᱡᱽ ᱨᱮᱭᱟᱜ ᱩᱱᱤ ᱵᱟᱹᱲᱤᱡ ᱵᱟᱹᱲᱤᱡ ᱠᱟᱛᱷᱟᱭ ᱫᱚᱦᱚᱭᱮᱫᱟ᱾ ᱦᱮᱸ, ᱢᱟᱱᱟᱜ ᱠᱟᱱᱟ ᱵᱚ ᱠᱤ ᱟᱵᱚ ᱯᱤᱭᱳᱨᱞᱤ ᱟᱵᱚ ᱟᱹᱫᱤᱵᱟᱹᱥᱤ ᱥᱚᱢᱟᱡᱽ ᱥᱮ ᱟᱹᱫᱤᱵᱟᱹᱥᱤ ᱥᱚᱢᱟᱡᱽ ᱨᱮ ᱡᱮᱛᱮ ᱦᱚᱲ ᱦᱮᱱᱟᱜ ᱠᱚᱣᱟ, ᱟᱵᱚ ᱯᱨᱚᱯᱟᱨᱞᱤ ᱛᱮ ᱟᱵᱚᱣᱟᱜ ᱡᱟᱦᱟᱸ ᱵᱚᱸᱜᱟ ᱵᱩᱨᱩ ᱯᱩᱡᱟᱹ ᱯᱚᱫᱽᱫᱷᱚᱛᱤ ᱯᱩᱨᱟᱹ ᱯᱤᱭᱳᱨ ᱵᱟᱵᱚ ᱢᱟᱱᱟᱣ ᱮᱫᱟ᱾ ᱠᱟᱹᱦᱤ ᱱᱟ ᱠᱟᱹᱦᱤ ᱢᱤᱞᱟᱣᱴᱤ ᱫᱟᱵᱚ ᱦᱤᱱᱫᱩ ᱫᱷᱚᱨᱚᱢ ᱨᱮᱭᱟᱜ, ᱭᱟ ᱦᱤᱱᱫᱩ ᱫᱷᱚᱨᱚᱢ ᱨᱮᱱ ᱵᱚᱸᱜᱟ ᱵᱩᱨᱩ ᱫᱮᱵᱤ ᱫᱮᱵᱛᱟ ᱵᱚᱱ ᱟᱹᱰᱤ ᱜᱟᱱ ᱦᱚᱲ ᱠᱚ ᱢᱟᱱᱟᱣᱮᱫ ᱠᱚᱣᱟ᱾ ᱛᱚ ᱜᱟᱛᱮ ᱠᱚ, ᱤᱥᱠᱟ ᱢᱚᱛᱞᱚᱵ ᱱᱚᱣᱟ ᱫᱚ ᱵᱟᱝ ᱠᱟᱱᱟ ᱠᱤ ᱟᱢ ᱟᱹᱫᱤᱵᱟᱹᱥᱤ ᱥᱚᱢᱟᱡᱽ ᱮᱢ ᱦᱤᱨᱠᱷᱟᱹᱣᱟᱜᱼᱟ, ᱪᱮᱫᱟᱜ ᱥᱮ ᱟᱢ ᱱᱚᱣᱟ ᱥᱚᱢᱟᱡᱽ ᱜᱮ ᱢᱤᱫ ᱩᱯᱨᱩᱢ ᱮ ᱮᱢ ᱟᱠᱟᱫ ᱢᱮᱭᱟ᱾ ᱡᱟᱦᱟᱸ ᱟᱢᱮᱢ ᱢᱮᱱᱫᱟ ᱟᱥᱟ ᱦᱮᱢᱵᱨᱚᱢ, ᱱᱚᱣᱟ ᱥᱟᱱᱛᱟᱲ ᱥᱚᱢᱟᱡᱽ ᱜᱮ ᱟᱢ ᱱᱚᱣᱟ ᱩᱯᱨᱩᱢ ᱮ ᱮᱢ ᱟᱠᱟᱫ ᱢᱮᱭᱟ᱾ ᱟᱨ ᱡᱟᱦᱟᱸ ᱟᱢᱨᱮᱱ ᱜᱤᱫᱟᱹᱨᱮᱢ ᱤᱫᱤ ᱟᱠᱟᱫᱮᱭᱟ ᱚᱸᱰᱮ, ᱩᱱᱤᱭᱟᱜ ᱵᱷᱚᱵᱤᱥᱥᱚ ᱦᱚᱸ ᱵᱟᱹᱲᱤᱡ ᱞᱟᱹᱜᱤᱫ ᱮᱢ ᱪᱮᱥᱴᱟ ᱟᱠᱟᱫᱟ᱾ ᱤᱧ ᱫᱚ ᱱᱚᱣᱟ ᱜᱤᱧ ᱢᱮᱱᱟ᱾ ᱟᱨ ᱡᱟᱦᱟᱸ ᱥᱚᱱᱟᱛᱚᱱᱤ ᱫᱷᱚᱨᱚᱢ ᱠᱟᱱᱟ, ᱤᱱᱟᱹᱜ ᱠᱚᱭ ᱯᱤᱭᱳᱨ ᱫᱷᱚᱨᱚᱢ ᱵᱟᱝ ᱠᱟᱱᱟ᱾ ᱟᱨ ᱡᱟᱦᱟᱸ ᱵᱟᱵᱟ ᱡᱟᱦᱟᱸᱭ ᱴᱷᱮᱱ ᱮᱢ ᱥᱮᱱ ᱟᱠᱟᱱᱟ, ᱩᱱᱤ ᱡᱟᱦᱟᱸᱭ ᱠᱟᱛᱷᱟᱭ ᱥᱚᱫᱚᱨᱟᱢ ᱠᱟᱱᱟᱭ, ᱟᱨᱚ ᱦᱚᱲ ᱟᱹᱜᱩ ᱠᱚᱢᱮ, ᱟᱨ ᱩᱱᱠᱩ ᱥᱟᱶ ᱦᱚᱧ ᱠᱟᱛᱷᱟᱭᱟ, ᱛᱚ ᱠᱟᱹᱦᱤ ᱱᱟ ᱠᱟᱹᱦᱤ ᱟᱢ ᱱᱚᱣᱟ ᱠᱟᱛᱷᱟᱢ ᱵᱩᱡᱷᱟᱹᱣ ᱫᱟᱲᱮᱭᱟᱜ ᱠᱟᱱᱟ ᱡᱮ ᱩᱱᱤ ᱪᱟᱦᱟᱭ ᱫᱟᱭ ᱡᱮ ᱟᱹᱫᱤᱵᱟᱹᱥᱤ ᱠᱚᱱᱵᱷᱟᱨᱴᱚᱜ ᱢᱟᱠᱚ ᱥᱚᱱᱟᱛᱚᱱ ᱫᱷᱚᱨᱚᱢ ᱨᱮ᱾ ᱟᱨ ᱡᱩᱫᱤ ᱥᱚᱱᱟᱛᱚᱱ ᱫᱷᱚᱨᱚᱢ ᱨᱮᱵᱚᱱ ᱪᱟᱞᱟᱜᱼᱟ, ᱮᱱᱠᱷᱟᱱ ᱯᱤᱭᱳᱨ ᱜᱮᱭᱟ, ᱡᱟᱦᱟᱸ ᱟᱹᱫᱤᱵᱟᱹᱥᱤ ᱠᱟᱱᱟ ᱠᱚ, ᱩᱱᱠᱩ ᱯᱤᱭᱳᱨ ᱜᱮᱭᱟ ᱡᱮ ᱟᱵᱚᱣᱟᱜ ᱫᱷᱚᱨᱚᱢ ᱤᱠᱟᱹ ᱠᱟᱛᱮ ᱥᱚᱱᱟᱛᱚᱱᱤ ᱫᱷᱚᱨᱚᱢ ᱠᱚ ᱟᱯᱱᱟᱨᱟ᱾ ᱟᱯᱱᱟᱨᱟᱠᱚ ᱢᱮᱱᱠᱷᱟᱱ ᱫᱚ ᱥᱟᱨᱱᱟ ᱫᱷᱚᱨᱚᱢ ᱨᱮᱭᱟᱜ ᱡᱟᱦᱟᱸ ᱢᱩᱫᱽᱫᱟ ᱠᱟᱱᱟ, ᱚᱱᱟ ᱫᱚ ᱵᱤᱞᱩᱯᱛ ᱩᱛᱟᱹᱨᱚᱜᱼᱟ᱾ ᱪᱮᱫᱟᱜ ᱥᱮ ᱟᱢᱟᱜ ᱟᱹᱫᱤᱵᱟᱹᱥᱤ ᱫᱷᱚᱨᱚᱢ ᱨᱮᱱ, ᱟᱹᱫᱤᱵᱟᱹᱥᱤ ᱯᱩᱡᱟ ᱥᱮ ᱟᱹᱫᱤᱵᱟᱹᱥᱤ ᱨᱮᱱ ᱡᱟᱦᱟᱸ ᱫᱮᱵᱤ ᱫᱮᱵᱛᱟ ᱠᱟᱱᱟ ᱠᱚ, ᱟᱢ ᱢᱟ ᱱᱩᱠᱩ ᱵᱟᱢ ᱵᱚᱸᱜᱟ ᱵᱩᱨᱩ ᱠᱚᱣᱟ᱾ ᱯᱷᱤᱨ ᱟᱢ ᱚᱠᱟ ᱞᱤᱦᱟᱡᱽ ᱛᱮᱢ ᱢᱮᱱᱟ ᱠᱤ ᱤᱧ ᱫᱚ ᱥᱟᱨᱱᱟ ᱫᱷᱚᱨᱚᱢ ᱫᱚᱨᱠᱟᱨ? ᱛᱚ ᱠᱟᱹᱦᱤ ᱱᱟ ᱠᱟᱹᱦᱤ ᱱᱚᱣᱟ ᱛᱮ ᱵᱟᱲᱟᱭ ᱧᱟᱢᱚᱜ ᱠᱟᱱᱟ, ᱟᱵᱚᱣᱟᱜ ᱢᱤᱫᱴᱮᱡ ᱦᱚᱲᱟᱜ ᱜᱟᱹᱞᱛᱤ ᱠᱟᱨᱚᱱ ᱛᱮ ᱟᱹᱰᱤ ᱢᱟᱨᱟᱝ ᱥᱚᱢᱟᱡᱽ ᱨᱮ ᱵᱟᱹᱲᱤᱡ ᱥᱟᱸᱫᱮᱥ ᱪᱟᱞᱟᱜ ᱠᱟᱱᱟ᱾ ᱡᱟᱦᱟᱸ ᱱᱩᱭ ᱢᱚᱦᱤᱞᱟ ᱟᱡ ᱥᱚᱪᱟᱣ ᱟᱠᱟᱫᱟᱭ, ᱤᱧ ᱫᱚ ᱟᱹᱰᱤ ᱱᱟᱯᱟᱭᱤᱧ ᱠᱟᱹᱢᱤ ᱠᱮᱫᱟ, ᱟᱹᱰᱤ ᱢᱚᱠᱥ ᱤᱧ ᱯᱨᱟᱯᱛ ᱠᱮᱫᱟ ᱡᱮ ᱤᱧ ᱥᱚᱱᱟᱛᱚᱱᱤ ᱫᱷᱚᱨᱚᱢ ᱨᱤᱧ ᱦᱮᱡ ᱮᱱᱟ, ᱤᱧ ᱫᱚ ᱡᱤᱞ ᱵᱟᱹᱧ ᱡᱚᱢ ᱮᱫᱟ, ᱥᱮ ᱤᱧ ᱫᱚ ᱱᱚᱣᱟ ᱵᱟᱹᱧ ᱪᱤᱠᱟᱹᱭᱮᱫᱟ, ᱤᱧ ᱥᱮ ᱦᱟᱱᱟ ᱵᱟᱹᱧ ᱪᱤᱠᱟᱹᱭᱮᱫᱟ᱾ ᱴᱷᱤᱠ ᱜᱮᱭᱟ, ᱟᱢ ᱚᱱᱟ ᱵᱟᱢ ᱪᱤᱠᱟᱹᱭᱮᱫᱟ, ᱟᱢ ᱢᱟᱱᱛᱮ, ᱞᱮᱠᱤᱱ ᱦᱮᱸ, ᱱᱚᱣᱟ ᱪᱤᱡᱽ ᱦᱚᱸ ᱟᱞᱚᱢ ᱦᱤᱲᱤᱧᱟ ᱢᱚᱦᱤᱞᱟ, ᱡᱟᱦᱟᱸ ᱥᱚᱱᱟᱛᱚᱱᱤ ᱫᱷᱚᱨᱚᱢ ᱠᱚ ᱟᱯᱱᱟᱨ ᱮᱫᱟ ᱥᱮ, ᱩᱱᱠᱩ ᱦᱚᱸ ᱮᱭᱥᱟ ᱵᱟᱛ ᱵᱟᱝ ᱠᱟᱱᱟ ᱠᱤ ᱩᱱᱠᱩ ᱯᱩᱨᱟ ᱵᱷᱮᱡᱤᱴᱮᱨᱤᱭᱟᱱ ᱛᱟᱦᱮᱱ ᱠᱟᱱᱟ ᱠᱚ, ᱵᱟᱝ, ᱩᱱᱠᱩ ᱦᱚᱸ ᱢᱤᱞᱟᱣᱴᱤ ᱛᱟᱦᱮᱱ ᱠᱟᱱᱟ ᱠᱚ᱾ ᱟᱨ ᱡᱟᱦᱟᱸ ᱟᱢ ᱯᱩᱨᱟ ᱥᱚᱱᱟᱛᱚᱱᱤ ᱫᱷᱚᱨᱚᱢ ᱞᱮᱠᱷᱟᱜ ᱠᱟᱱᱟ ᱥᱮ, ᱴᱷᱤᱠ ᱜᱮᱭᱟ, ᱟᱢ ᱥᱚᱱᱟᱛᱚᱱᱤ ᱫᱷᱚᱨᱚᱢ ᱟᱯᱱᱟᱨ ᱢᱮ, ᱞᱮᱠᱤᱱ ᱦᱮᱸ, ᱱᱚᱣᱟ ᱫᱚ ᱟᱞᱚᱢ ᱜᱟᱹᱞᱛᱤᱭᱟ ᱠᱤ ᱟᱢ ᱟᱹᱫᱤᱵᱟᱹᱥᱤ ᱥᱚᱢᱟᱡᱽ ᱦᱤᱨᱠᱷᱟᱹᱢ ᱢᱮᱛᱟᱜᱼᱟ, ᱟᱹᱫᱤᱵᱟᱹᱥᱤ ᱥᱚᱢᱟᱡᱽ ᱵᱟᱹᱲᱤᱡ ᱮᱢ ᱢᱮᱛᱟᱜᱼᱟ, ᱱᱚᱣᱟ ᱫᱚ ᱟᱢ ᱫᱚ ᱜᱟᱞᱟᱛ ᱮᱢ ᱨᱚᱲ ᱮᱫᱟ᱾ ᱟᱨ